ᱟᱹᱵᱤᱱ ᱱᱚᱣᱟ ᱥᱮᱨᱮᱧ ᱫᱩᱨᱟᱹᱝ ᱨᱮᱫᱚ ᱛᱤᱥ ᱠᱷᱚᱱ ᱵᱤᱱ ᱦᱮᱡ ᱟᱠᱟᱱᱟ ᱟᱨ ᱪᱮᱫ ᱞᱮᱠᱟᱛᱮ ᱱᱚᱣᱟ ᱨᱮᱵᱤᱱ ᱦᱮᱡ ᱟᱠᱟᱱᱟ? ᱟᱪᱪᱷᱟ ᱜᱚᱢᱠᱮ, ᱟᱹᱰᱤ ᱜᱮ ᱵᱟᱲᱟᱭ ᱥᱟᱱᱟ ᱠᱟᱱᱟ ᱡᱮ ᱟᱹᱵᱤᱱᱟᱜ ᱪᱮᱱᱮᱞ ᱨᱮᱱᱟᱜ ᱧᱩᱛᱩᱢ ᱢᱟᱨᱮ ᱢᱩᱰᱷᱟᱹᱱ ᱢᱮᱱᱛᱮ ᱫᱚ ᱪᱮᱫᱟᱜ ᱵᱤᱱ ᱫᱚᱦᱚ ᱠᱮᱜᱼᱟ? ᱱᱚᱣᱟ ᱢᱤᱫᱴᱟᱝ ᱟᱹᱰᱤ ᱦᱩᱰᱤᱧ ᱦᱩᱰᱤᱧ ᱢᱤᱫᱴᱟᱝ ᱠᱟᱹᱦᱱᱤ ᱢᱮᱱᱟᱜᱼᱟ᱾ ᱱᱮᱛᱟᱨ ᱢᱟ ᱱᱟᱦᱟᱜ ᱡᱩᱜᱽ ᱛᱚ, ᱥᱮᱛᱟᱜ ᱵᱮᱲᱟ ᱱᱮᱛᱟᱨ ᱢᱟ ᱴᱤᱯᱷᱤᱱ ᱠᱮᱜᱼᱟ ᱠᱚ, ᱵᱨᱮᱠᱯᱷᱟᱥᱴ ᱠᱮᱜᱼᱟ ᱠᱚ᱾ ᱛᱚᱵᱮ ᱚᱱᱟ ᱠᱷᱚᱱ ᱦᱚᱸ ᱵᱷᱟᱹᱜᱤ ᱫᱚ ᱱᱚᱣᱟ ᱜᱮᱞᱤᱧ ᱵᱩᱡᱷᱟᱹᱣᱟ, ᱥᱮᱛᱟᱜ ᱵᱮᱲᱟ ᱡᱩᱫᱤ ᱚᱱᱟ ᱴᱷᱤᱠ 8 ᱵᱟᱡᱮ ᱥᱮᱫ ᱵᱟᱥᱠᱮ ᱫᱟᱜ ᱢᱟᱹᱰᱤ ᱠᱚ ᱟᱨ ᱡᱩᱫᱤ ᱟᱲᱟᱜ ᱠᱚᱲᱦᱟ ᱠᱚ, ᱢᱩᱱᱜᱟᱹ ᱟᱲᱟᱜ ᱠᱚᱲᱦᱟ ᱠᱚ ᱦᱟᱵᱚᱲ ᱜᱚᱫ ᱞᱮᱱᱠᱷᱟᱱ ᱟᱹᱰᱤ ᱪᱚᱨᱚᱠ ᱧᱚᱜ ᱜᱮ ᱟᱹᱭᱠᱟᱹᱜᱼᱟ᱾ ᱛᱚ ᱜᱚᱢᱠᱮ, ᱟᱞᱮᱭᱟᱜ ᱪᱮᱱᱮᱞ ᱨᱮᱱᱟᱜ ᱥᱟᱢᱟᱝ ᱫᱟᱯᱨᱟᱢ ᱟᱠᱷᱲᱟ ᱨᱮ ᱥᱟᱹᱜᱩᱱ ᱫᱟᱨᱟᱢ ᱡᱚᱦᱟᱨ᱾ ᱡᱚᱦᱟᱨ ᱜᱮ᱾ ᱟᱪᱪᱷᱟ ᱦᱚᱨᱤᱢᱳᱦᱚᱱ ᱵᱟᱹᱵᱩ, ᱟᱞᱮ ᱯᱩᱭᱞᱩ ᱟᱹᱵᱤᱱ ᱴᱷᱮᱱ ᱠᱷᱚᱱ ᱱᱚᱣᱟ ᱵᱟᱲᱟᱭ ᱞᱮ ᱠᱷᱚᱡᱽ ᱠᱟᱱᱟ ᱡᱮ ᱟᱹᱵᱤᱱ ᱱᱚᱣᱟ ᱥᱮᱨᱮᱧ ᱫᱩᱨᱟᱹᱝ ᱨᱮᱫᱚ ᱛᱤᱥ ᱠᱷᱚᱱ ᱵᱤᱱ ᱦᱮᱡ ᱟᱠᱟᱱᱟ ᱟᱨ ᱪᱮᱫ ᱞᱮᱠᱟᱛᱮ ᱱᱚᱣᱟ ᱨᱮᱵᱤᱱ ᱦᱮᱡ ᱟᱠᱟᱱᱟ? ᱛᱚ ᱦᱮᱡ ᱫᱚ ᱱᱟᱦᱟᱜ ᱚᱱᱠᱟ ᱫᱚ ᱩᱭᱦᱟᱹᱨ ᱵᱟᱹᱱᱩᱜ, ᱛᱚᱵᱮ ᱟᱹᱰᱤ ᱫᱤᱱ ᱜᱮ ᱦᱩᱭᱮᱱᱟ, ᱵᱟᱝ ᱨᱮᱦᱚᱸ 20-25 ᱵᱚᱪᱷᱚᱨ ᱛᱚ ᱦᱩᱭᱩᱜᱼᱟ᱾ ᱟᱪᱪᱷᱟ᱾ ᱤᱱᱠᱟᱹ ᱩᱭᱦᱟᱹᱨᱚᱜ ᱠᱟᱱᱟ᱾ ᱟᱨ ᱦᱤᱡᱩᱜ ᱫᱚ ᱱᱚᱝᱠᱟ ᱫᱷᱟᱨᱟ ᱛᱮᱜᱮ ᱦᱮᱡ ᱟᱠᱟᱱᱟ᱾ ᱯᱟᱹᱦᱤᱞ ᱫᱚ ᱚᱱᱟ ᱥᱟᱶᱛᱟ ᱥᱮᱨᱮᱧ ᱠᱚ ᱥᱮᱨᱮᱧ ᱵᱟᱲᱟ ᱦᱩᱭᱩᱜ ᱛᱟᱦᱮᱸᱫ, ᱡᱟᱦᱟᱱᱟᱜ ᱡᱩᱫᱤ ᱟᱹᱛᱩ ᱠᱚᱨᱮ ᱡᱟᱦᱟᱱᱟᱜ ᱚᱱᱠᱟᱱᱟᱜ ᱦᱩᱭᱩᱜᱼᱟ, ᱟᱠᱷᱲᱟ ᱠᱚ, ᱠᱟᱞᱪᱟᱨ ᱟᱠᱷᱲᱟ ᱠᱚ ᱡᱩᱫᱤ ᱚᱱᱠᱟᱱᱟᱜ ᱦᱩᱭᱩᱜ ᱠᱷᱟᱱ, ᱟᱨ ᱥᱟᱶᱛᱟ ᱥᱮᱨᱮᱧ ᱠᱚᱜᱮ ᱥᱮᱨᱮᱧ ᱵᱟᱲᱟ ᱦᱩᱭᱩᱜ ᱛᱟᱦᱮᱸᱫ᱾ ᱟᱫᱚ ᱛᱟᱭᱚᱢ ᱛᱮ ᱱᱚᱝᱠᱟᱱᱟᱜ ᱩᱭᱦᱟᱹᱨ ᱫᱚ ᱵᱟᱝ ᱛᱟᱦᱮᱸ ᱠᱟᱱᱟ ᱡᱮ ᱟᱹᱞᱤᱧ ᱛᱮᱦᱮᱧ ᱱᱚᱝᱠᱟᱱᱟᱜ ᱠᱚᱞᱤᱧ ᱥᱮᱨᱮᱧᱟ ᱢᱮᱱᱛᱮ᱾ ᱛᱚᱵᱮ ᱛᱟᱭᱚᱢ ᱫᱟᱨᱟᱢ ᱛᱮ ᱡᱟᱭᱦᱳᱠ ᱚᱱᱠᱟ ᱠᱚ ᱟᱨᱦᱚᱸ ᱜᱟᱛᱮ, ᱯᱮᱲᱟ, ᱯᱟᱹᱦᱲᱟᱹ ᱱᱩᱠᱩ ᱠᱚᱣᱟᱜ ᱜᱚᱲᱚ ᱥᱚᱯᱚᱦᱚᱫ ᱛᱟᱞᱟ ᱛᱮᱜᱮ ᱱᱚᱝᱠᱟᱱᱟᱜ ᱞᱟᱭᱤᱱ ᱨᱮᱫᱚ ᱦᱮᱡ ᱦᱩᱭ ᱠᱟᱱᱟ᱾ ᱜᱟᱯᱟ ᱟᱹᱰᱤ ᱛᱮ ᱡᱩᱦᱩᱨᱤ ᱵᱤᱲ ᱥᱩᱜᱟᱹᱨᱤ ᱛᱮ, ᱩᱠᱩ ᱩᱠᱩ ᱛᱮ ᱡᱩᱨᱤ, ᱩᱠᱩ ᱩᱠᱩ ᱛᱮ, ᱩᱠᱩ ᱩᱠᱩ ᱛᱮ ᱡᱩᱨᱤ, ᱩᱠᱩ ᱩᱠᱩ ᱛᱮ᱾ ᱟᱺᱜᱤᱨ ᱧᱤᱨᱟ ᱞᱟᱝ ᱫᱤᱥᱚᱢ ᱯᱟᱨᱚᱢ ᱫᱤᱥᱚᱢ ᱵᱚᱧ ᱵᱚᱧ ᱜᱟᱹᱰᱤ ᱛᱮ᱾ ᱟᱪᱪᱷᱟ ᱜᱚᱢᱠᱮ, ᱱᱚᱜᱼᱚᱭ ᱡᱮ ᱚᱰᱤᱭᱳ ᱠᱷᱚᱱ ᱵᱟᱹᱭ ᱵᱟᱹᱭᱛᱮ ᱥᱤᱰᱤ, ᱤᱱᱟᱹ ᱯᱚᱨᱮ ᱱᱚᱜᱼᱚᱭ ᱱᱤᱛᱚᱜ ᱥᱳᱥᱟᱞ ᱢᱤᱰᱤᱭᱟ ᱨᱮ ᱟᱹᱵᱤᱱᱟᱜ ᱥᱮᱨᱮᱧ ᱠᱚ ᱟᱸᱡᱚᱢᱚᱜ ᱠᱟᱱ ᱫᱚ, ᱛᱚ ᱱᱚᱣᱟ ᱠᱚ ᱡᱮ ᱟᱹᱰᱤ ᱡᱤᱞᱤᱧ ᱚᱠᱛᱚ ᱵᱤᱱ ᱠᱷᱟᱸᱰᱟᱣᱮᱫ ᱫᱚ, ᱟᱫᱚ ᱱᱚᱣᱟ ᱠᱚᱨᱮᱱᱟᱜ ᱟᱹᱵᱤᱱᱟᱜ ᱪᱮᱫ ᱪᱮᱫ ᱚᱱᱠᱟᱱᱟᱜ ᱚᱥᱩᱵᱤᱫᱷᱟ ᱥᱩᱵᱤᱫᱷᱟ ᱠᱚᱵᱤᱱ ᱠᱷᱟᱸᱰᱟᱣ ᱟᱠᱟᱫ, ᱠᱟᱹᱡ ᱵᱤᱱ ᱞᱟᱹᱭ ᱞᱮᱠᱷᱟᱱ ᱱᱟᱯᱟᱭ ᱠᱚᱜᱼᱟ᱾ ᱛᱚ ᱟᱥᱚᱞ ᱠᱟᱛᱷᱟ ᱦᱩᱭᱩᱜ ᱠᱟᱱᱟ, ᱥᱮᱨᱮᱧ ᱨᱮᱱᱟᱜ ᱤᱪᱪᱷᱟᱹ ᱢᱟ ᱟᱹᱰᱤ ᱜᱟᱱ ᱜᱮ ᱯᱟᱹᱦᱤᱞ ᱠᱷᱚᱱ ᱜᱮ ᱛᱟᱦᱮᱸ ᱠᱟᱱ ᱛᱟᱹᱞᱤᱧᱟ, ᱜᱤᱫᱽᱨᱟᱹ ᱠᱷᱚᱱ ᱜᱮ ᱱᱚᱣᱟ ᱫᱚ ᱟᱹᱰᱤ ᱜᱟᱱ ᱢᱟᱱᱮ ᱨᱟᱹᱥᱠᱟᱹ ᱛᱟᱹᱞᱤᱧ ᱱᱚᱣᱟ ᱫᱚ᱾ ᱟᱫᱚ ᱵᱟᱝ ᱫᱚ ᱟᱯᱱᱟᱨ ᱨᱮᱱ ᱟᱭᱳᱼᱵᱟᱵᱟ ᱠᱚᱦᱚᱸ ᱱᱚᱝᱠᱟᱱ ᱨᱩᱥᱤᱠᱟ ᱠᱚ ᱛᱟᱦᱮᱸ ᱠᱟᱱ ᱠᱷᱟᱹᱛᱤᱨ ᱥᱮ ᱛᱟᱨ ᱪᱮᱫ ᱞᱮᱠᱟ ᱱᱟᱦᱟᱜ ᱡᱮ ᱠᱚ ᱛᱟᱦᱮᱸ ᱠᱟᱱ ᱜᱮᱭᱟ᱾ ᱛᱚ ᱚᱱᱟ ᱠᱷᱟᱹᱛᱤᱨ ᱦᱚᱸ ᱟᱹᱰᱤᱜᱟᱱ ᱨᱟᱹᱥᱠᱟᱹ ᱛᱟᱦᱮᱸ ᱠᱟᱱᱟ, ᱢᱮᱱᱠᱷᱟᱱ ᱨᱟᱹᱥᱠᱟᱹᱴᱟᱜ ᱤᱧ ᱨᱟᱹᱥᱠᱟᱹᱭᱟᱹᱧ ᱪᱤᱠᱟᱹᱛᱮ ᱥᱮ ᱤᱧ ᱥᱮᱨᱮᱧᱟᱹᱧ ᱪᱤᱠᱟᱹᱛᱮ, ᱱᱚᱣᱟ ᱫᱚ ᱟᱹᱰᱤ ᱢᱟᱨᱟᱝ ᱤᱧᱟᱹᱜ ᱢᱚᱱᱮᱨᱮ ᱟᱹᱰᱤ ᱢᱟᱨᱟᱝ ᱟᱸᱥ ᱛᱟᱦᱮᱸ ᱠᱟᱱᱟ᱾ ᱛᱚ ᱡᱟᱭᱦᱳᱠ, ᱚᱰᱤᱭᱳ ᱡᱚᱠᱷᱚᱱ ᱦᱩᱭᱩᱜᱼᱟ, ᱛᱚ ᱩᱱ ᱥᱚᱢᱚᱭ ᱱᱚᱰᱮ ᱠᱟᱢᱮ ᱵᱟᱥᱠᱮ ᱟᱹᱱᱤᱡ ᱢᱤᱫ ᱦᱚᱲᱮ ᱛᱟᱦᱮᱸ ᱠᱟᱱᱟ᱾ ᱛᱚ ᱱᱤᱛᱚᱜ ᱫᱚ ᱱᱟᱦᱟᱜ ᱩᱱᱠᱤᱱ ᱪᱮ ᱫᱤᱥᱚᱢ ᱥᱮᱫ ᱠᱤᱱ ᱨᱟᱠᱟᱵ ᱪᱟᱞᱟᱣᱮᱱᱟ᱾ ᱛᱚ ᱩᱱᱠᱤᱱᱟᱜ ᱜᱚᱲᱚ ᱥᱚᱯᱚᱦᱚᱫ ᱛᱮᱜᱮ ᱢᱤᱫ ᱡᱚᱠᱷᱟ ᱱᱚᱝᱠᱟ ᱨᱮᱠᱚᱨᱰᱤᱝ ᱦᱩᱭ ᱞᱮᱱ ᱛᱟᱦᱮᱸᱫ ᱯᱩᱭᱞᱩ᱾ ᱟᱫᱚ ᱚᱱᱟ ᱨᱮᱠᱚᱨᱰᱤᱝ ᱠᱚᱨᱟᱣ ᱠᱮᱜᱼᱟᱭ, ᱴᱷᱤᱠ ᱜᱮᱭᱟ, ᱠᱮᱥᱮᱴ ᱠᱚᱦᱚᱸ ᱚᱰᱤᱭᱳ ᱠᱚᱨᱟᱣ ᱠᱮᱜᱼᱟ, ᱢᱮᱱᱠᱷᱟᱱ ᱚᱱᱟ ᱫᱚ ᱱᱤᱛ ᱫᱷᱟᱹᱵᱤᱡ ᱵᱟᱭ ᱩᱰᱩᱠ ᱫᱟᱲᱮᱭᱟᱫᱟ ᱡᱟᱦᱟᱱᱟᱜ ᱠᱟᱨᱚᱱ ᱠᱷᱟᱹᱛᱤᱨ ᱛᱮᱜᱮ᱾ ᱤᱱᱟᱹ ᱛᱟᱭᱚᱢ ᱱᱟᱦᱟᱜ ᱟᱵᱚ ᱡᱟᱦᱟᱸᱭ ᱠᱩᱢᱟᱨ ᱢᱩᱨᱢᱩ, ᱱᱤᱛ ᱦᱚᱸ ᱱᱚᱰᱮ ᱢᱮᱱᱟᱭ ᱜᱮ ᱛᱟᱵᱚᱱᱟ, ᱡᱮ ᱠᱩᱢᱟᱨ ᱢᱩᱨᱢᱩ, ᱡᱮ ᱩᱱᱤ ᱯᱟᱦᱴᱟ ᱠᱷᱚᱱ ᱦᱚᱸ ᱱᱚᱝᱠᱟ ᱚᱰᱤᱭᱳ ᱠᱮᱥᱮᱴ ᱠᱚ ᱠᱚᱨᱟᱣ ᱟᱠᱟᱱᱟ᱾ ᱛᱚ ᱟᱹᱰᱤ ᱟᱹᱰᱤ ᱟᱭᱢᱟ ᱥᱮᱨᱮᱧ ᱚᱞ ᱦᱚᱸᱞᱤᱧ ᱚᱞ ᱟᱠᱟᱫᱼᱟ, ᱮᱢ ᱦᱚᱸᱞᱤᱧ ᱮᱢ ᱟᱠᱟᱫᱼᱟ᱾ ᱟᱯᱱᱟᱨ ᱦᱚᱸ ᱥᱮᱨᱮᱧ ᱦᱩᱭ ᱟᱠᱟᱱ ᱜᱮᱭᱟ᱾ ᱛᱚ ᱟᱯᱱᱟᱨ ᱫᱚ ᱱᱟᱦᱟᱜ ᱟᱵᱚ ᱡᱟᱦᱟᱸ ᱱᱚᱣᱟ ᱞᱟᱠᱪᱟᱨ ᱥᱮᱨᱮᱧ ᱠᱚ ᱛᱟᱵᱚᱱ, ᱫᱚᱝ, ᱞᱟᱜᱽᱲᱮ, ᱱᱚᱝᱠᱟᱱᱟᱜ ᱠᱚᱜᱮ ᱵᱟᱹᱲᱛᱤ ᱥᱮᱨᱮᱧ ᱦᱩᱭ ᱟᱠᱟᱱᱟ᱾ ᱛᱚ ᱥᱩᱵᱤᱫᱷᱟ ᱚᱥᱩᱵᱤᱫᱷᱟ ᱠᱟᱛᱷᱟ ᱡᱟᱦᱟᱸ ᱵᱤᱱ ᱞᱟᱹᱭᱮᱜᱼᱟ, ᱫᱮᱠᱷᱚ, ᱥᱩᱵᱤᱫᱷᱟ ᱚᱥᱩᱵᱤᱫᱷᱟ, ᱟᱱᱟᱴ ᱮᱴᱠᱮᱴᱚᱬᱮ, ᱱᱚᱣᱟ ᱠᱚᱫᱚ ᱛᱟᱦᱮᱱ ᱜᱮᱭᱟ᱾ ᱱᱚᱣᱟ ᱠᱚᱫᱚ ᱛᱟᱦᱮᱱ ᱜᱮᱭᱟ᱾ ᱛᱚᱵᱮ ᱟᱹᱞᱤᱧ ᱠᱷᱮᱛᱨᱮ ᱫᱚ ᱟᱹᱰᱤᱜᱟᱱ ᱵᱟᱹᱲᱛᱤ ᱜᱮ ᱦᱩᱭ ᱟᱠᱟᱱ ᱜᱮᱭᱟ᱾ ᱛᱚ ᱚᱱᱟ ᱠᱚᱫᱚ ᱥᱟᱦᱟᱣ ᱞᱟᱦᱟᱣ ᱤᱫᱤ ᱠᱟᱛᱮ ᱦᱚᱸ ᱱᱚᱜᱼᱚᱭ ᱱᱤᱛᱚᱜ ᱛᱟᱲᱟᱢ ᱦᱩᱭᱩᱜ ᱠᱟᱱ ᱜᱮᱭᱟ᱾ ᱟᱨ ᱱᱤᱛᱚᱜ ᱫᱚ ᱱᱟᱦᱟᱜ ᱡᱟᱭᱦᱳᱠ, ᱱᱚᱣᱟ ᱱᱤᱛᱚᱜᱟᱜ ᱡᱟᱦᱟᱸ, ᱱᱤᱛᱚᱜ ᱡᱟᱦᱟᱸ ᱡᱟᱭᱜᱟ ᱨᱮ ᱦᱮᱡ ᱦᱩᱭ ᱠᱟᱱᱟ, ᱛᱟᱞᱟ ᱨᱮᱫᱚ ᱟᱹᱞᱤᱧ ᱞᱤᱧ ᱢᱮᱱ ᱠᱮᱜᱼᱟ ᱞᱤᱧ, ᱵᱟᱝᱟ, ᱟᱹᱞᱤᱧ ᱩᱢᱮᱨ ᱦᱩᱭᱮᱱ ᱛᱟᱹᱞᱤᱧᱟ, ᱟᱫᱚ ᱵᱟᱹᱞᱤᱧ ᱥᱮᱨᱮᱧᱟ, ᱱᱚᱣᱟ ᱠᱚᱫᱚ ᱟᱹᱰᱤ ᱜᱟᱱ ᱞᱤᱧ ᱨᱟᱹᱥᱠᱟᱹ ᱟᱠᱟᱫ, ᱟᱫᱚ ᱱᱚᱣᱟ ᱠᱚᱫᱚ ᱵᱟᱹᱭ ᱵᱟᱹᱭ ᱛᱮ ᱵᱚᱱᱫᱚ ᱦᱩᱭᱩᱜᱼᱟ, ᱦᱮᱸ, ᱮᱴᱟᱜᱟᱜ ᱠᱟᱢ ᱠᱟᱡᱽ ᱠᱚ ᱧᱮᱞ ᱦᱩᱭᱩᱜᱼᱟ᱾ ᱛᱚ ᱛᱟᱞᱟᱨᱮ ᱟᱹᱞᱤᱧᱤᱡ ᱢᱟᱹᱭ ᱛᱟᱹᱞᱤᱧ ᱠᱟᱹᱡ ᱟᱹᱰᱤ ᱟᱸᱴ ᱢᱤᱫᱴᱟᱝ ᱠᱚᱴᱷᱤᱱ ᱟᱡᱟᱨ ᱨᱮ ᱯᱟᱲᱟᱣᱮᱱ ᱠᱷᱟᱹᱛᱤᱨ ᱛᱮᱜᱮ ᱩᱱᱤ ᱢᱤᱫ ᱡᱚᱠᱷᱟ ᱱᱚᱝᱠᱟ ᱠᱳᱞᱠᱟᱛᱟ ᱤᱫᱤ ᱦᱩᱭ ᱞᱮᱱᱟ, ᱯᱤᱭᱟᱨᱞᱮᱥ ᱦᱚᱥᱯᱤᱴᱟᱞ᱾ ᱛᱚ ᱟᱹᱰᱤ ᱢᱩᱦᱤᱢ ᱚᱵᱚᱥᱛᱟ᱾ ᱛᱚ ᱩᱱ ᱚᱠᱛᱚ ᱜᱮ ᱟᱹᱞᱤᱧ ᱨᱮᱱ ᱛᱤᱱᱟᱹᱜ ᱜᱟᱱ ᱯᱷᱮᱱ ᱠᱚᱠᱚ ᱪᱟᱞᱟᱣ ᱞᱮᱱᱟ᱾ ᱟᱹᱞᱤᱧ ᱨᱮᱱ ᱯᱷᱮᱱ ᱠᱚ ᱪᱟᱞᱟᱣ ᱠᱟᱛᱮ, ᱛᱚ ᱡᱮᱦᱮᱛᱩ ᱡᱚᱠᱷᱚᱱ ᱟᱹᱞᱤᱧ ᱠᱩᱲᱤ ᱜᱤᱫᱽᱨᱟᱹ ᱪᱟᱸᱫᱚ ᱵᱚᱸᱜᱟ ᱫᱟᱭᱟᱛᱮ ᱡᱚᱠᱷᱚᱱ ᱱᱟᱯᱟᱭᱮᱱᱟᱭ, ᱱᱟᱯᱟᱭ ᱯᱚᱨᱮ ᱡᱮ ᱩᱱᱠᱩ ᱠᱚ ᱢᱮᱛᱟᱞᱤᱧ ᱠᱟᱱᱟ, "ᱟᱪᱪᱷᱟ ᱫᱟᱫᱟ, ᱛᱟᱦᱚᱞᱮ ᱱᱤᱛᱚᱜ ᱫᱚ ᱪᱮᱫ ᱠᱚᱢ ᱪᱤᱠᱟᱹᱭ ᱛᱟᱵᱚᱱᱟ?" ᱟᱫᱚ ᱪᱮᱫ ᱠᱚᱢ ᱪᱤᱠᱟᱹᱭᱟ, ᱢᱟᱴᱷ ᱜᱷᱟᱴ ᱠᱚᱨᱮ ᱠᱟᱹᱢᱤ ᱵᱟᱲᱟ ᱦᱩᱭᱩᱜᱼᱟ, ᱟᱯᱱᱟᱨ ᱢᱟ ᱱᱤᱜ ᱱᱤᱝᱠᱟᱹ ᱜᱮ, ᱚᱱᱠᱟᱱᱟᱜ ᱢᱟ ᱪᱮᱫ ᱦᱚᱸ ᱵᱟᱝ ᱧᱟᱢ ᱟᱠᱟᱱᱟ ᱟᱭ ᱩᱯᱟᱹᱭ ᱞᱟᱹᱜᱤᱫ ᱛᱮᱢᱟ᱾ ᱛᱚ ᱩᱱᱠᱩ ᱠᱚ ᱢᱮᱱᱟ, "ᱵᱟᱝᱟ ᱫᱟᱫᱟ, ᱟᱢ ᱫᱚᱦᱲᱟ ᱥᱮᱨᱮᱧ ᱛᱟᱵᱚᱱ ᱢᱮ᱾" ᱦᱮᱸ, ᱭᱟ, ᱤᱧ ᱟᱨᱦᱚᱸ ᱱᱚᱣᱟ ᱥᱮᱨᱮᱧ ᱯᱮ ᱢᱤᱛᱟᱹᱧᱟ, ᱭᱟ, ᱯᱟᱹᱦᱤᱞ ᱞᱮᱠᱟ ᱱᱚᱣᱟ ᱟᱲᱟᱝ ᱠᱚᱢᱟ ᱵᱟᱹᱱᱩᱜ ᱛᱤᱧ ᱫᱚ, ᱟᱨᱦᱚᱸ ᱤᱧ ᱱᱤᱛᱚᱜ ᱯᱮ ᱥᱮᱨᱮᱧ ᱦᱚᱪᱚᱧᱟ, ᱱᱚᱣᱟ ᱪᱮᱫ ᱞᱮᱠᱟ? ᱵᱟᱝᱟ, ᱟᱢ ᱥᱮᱨᱮᱧ ᱢᱮᱥᱮ᱾ ᱭᱟ, ᱵᱟᱝᱟ, ᱚᱱᱟ ᱠᱚᱫᱚ ᱟᱞᱚᱯᱮ ᱡᱳᱨ᱾ ᱡᱮᱦᱳᱠ, ᱩᱱᱠᱩᱣᱟᱜ ᱜᱚᱲᱚ ᱜᱚᱯᱚᱲᱚ, ᱡᱟᱦᱟᱸᱭ ᱱᱤᱛᱚᱜ ᱠᱚᱯᱤᱞ ᱥᱚᱝᱠᱚᱨ ᱪᱟᱨᱩ, ᱡᱮᱦᱳᱠ, ᱱᱩᱠᱩ ᱠᱚᱣᱟᱜ ᱜᱚᱲᱚ ᱥᱚᱯᱚᱦᱚᱫ ᱛᱮ ᱫᱚᱦᱲᱟ ᱟᱨᱦᱚᱸ ᱱᱚᱣᱟ ᱨᱮ ᱦᱮᱡ ᱦᱩᱭ ᱠᱟᱱᱟ᱾ ᱟᱫᱚ ᱵᱟᱹᱧ ᱵᱟᱰᱟᱭᱟ ᱱᱤᱛᱚᱜ ᱱᱟᱦᱟᱜ, ᱟᱫᱚ ᱟᱵᱚᱨᱮᱱ ᱥᱟᱱᱛᱟᱲ ᱥᱟᱶᱛᱟ ᱨᱮᱱ ᱦᱚᱲ ᱠᱚ ᱛᱤᱱᱟᱹᱜ ᱟᱨ ᱪᱮᱫ ᱞᱮᱠᱟ ᱠᱩᱥᱤ ᱨᱟᱹᱥᱠᱟᱹ ᱛᱟᱞᱟᱛᱮ ᱠᱚ ᱦᱟᱛᱟᱣᱮᱫᱼᱟ ᱥᱮ ᱵᱟᱝᱟ᱾ ᱦᱮᱸ, ᱛᱚ ᱡᱮᱦᱳᱠ, ᱱᱚᱜᱼᱚ ᱱᱚᱝᱠᱟ ᱛᱟᱞᱟ ᱛᱮᱜᱮ ᱱᱟᱦᱟᱜ ᱦᱮᱡ ᱦᱩᱭ ᱠᱟᱱᱟ᱾ ᱦᱮᱸ, ᱫᱮᱠᱷᱤ ᱱᱚᱣᱟ ᱛᱤᱱ ᱫᱤᱱ ᱞᱤᱧ ᱞᱟᱦᱟ ᱤᱫᱤ ᱫᱟᱲᱮᱭᱟᱜ ᱠᱟᱱᱟ, ᱪᱷᱩᱴᱟᱹᱣ ᱦᱩᱭ ᱟᱠᱟᱱ ᱜᱮᱭᱟ, ᱠᱩᱨᱩᱢᱩᱴᱩ ᱢᱮᱱᱟᱜᱼᱟ, ᱩᱭᱦᱟᱹᱨ ᱢᱮᱱᱟᱜᱼᱟ᱾ ᱟᱪᱪᱷᱟ ᱜᱚᱢᱠᱮ, ᱟᱵᱚᱣᱟᱜ ᱱᱚᱣᱟ ᱥᱟᱱᱛᱟᱲᱤ ᱮᱱᱴᱟᱨᱴᱮᱱᱢᱮᱱᱴ ᱡᱚᱜᱚᱛ ᱨᱮ ᱟᱹᱵᱤᱱ ᱱᱤᱛ ᱫᱷᱟᱹᱵᱤᱡ ᱛᱤᱱᱟᱹᱜ ᱜᱟᱱ ᱵᱤᱱ ᱥᱮᱨᱮᱧ ᱟᱠᱟᱫᱼᱟ? ᱟᱨ ᱱᱚᱣᱟ ᱠᱚ ᱢᱚᱫᱽᱫᱷᱮ ᱨᱮ ᱚᱱᱠᱟᱱᱟᱜ ᱵᱮᱥᱴ ᱥᱮᱨᱮᱧ ᱫᱚ ᱚᱠᱟ ᱠᱟᱱ ᱛᱟᱹᱵᱤᱱᱟ? ᱚᱱᱠᱟ ᱫᱚ ᱱᱟᱦᱟᱜ ᱟᱹᱰᱤ ᱟᱭᱢᱟ ᱜᱮ ᱥᱮᱨᱮᱧ ᱦᱩᱭ ᱠᱟᱱᱟ ᱱᱤᱛ ᱫᱷᱟᱹᱵᱤᱡ ᱛᱮ᱾ ᱟᱫᱚ ᱵᱟᱹᱲᱛᱤ ᱫᱚ ᱱᱟᱦᱟᱜ ᱚᱱᱟ ᱫᱚᱝ ᱞᱟᱜᱽᱲᱮ ᱠᱚᱜᱮᱞᱤᱧ ᱥᱮᱨᱮᱧ ᱵᱟᱲᱟ ᱟᱠᱟᱫᱼᱟ᱾ ᱛᱚᱵᱮ ᱟᱨᱦᱚᱸ ᱚᱱᱟ ᱫᱚᱝ ᱞᱟᱜᱽᱲᱮ ᱠᱚ ᱥᱮᱨᱮᱧ ᱥᱮᱨᱮᱧ ᱛᱮᱜᱮ ᱟᱫᱚ ᱱᱩᱠᱩ ᱠᱚᱲᱟ ᱠᱚ ᱠᱚ ᱢᱮᱱ ᱠᱮᱫᱟ, ᱢᱤᱫᱴᱟᱝ ᱢᱚᱰᱟᱨᱱ ᱥᱮᱨᱮᱧ ᱡᱟᱦᱟᱸ ᱫᱚᱠᱚ ᱢᱮᱛᱟᱜᱼᱟ, ᱡᱮ ᱚᱱᱠᱟᱱᱟᱜ ᱦᱚᱸ ᱥᱮᱨᱮᱧ ᱦᱩᱭᱮᱱ ᱜᱮᱭᱟ ᱡᱮ᱾ ᱟᱫᱚ ᱱᱤᱛ ᱫᱷᱟᱹᱵᱤᱡ ᱛᱮ ᱱᱟᱦᱟᱜ ᱵᱮᱥ ᱥᱮᱨᱮᱧ ᱫᱚ ᱦᱩᱭᱩᱜ ᱠᱟᱱᱟ ᱨᱟᱢᱲᱟ ᱜᱚᱰᱟ ᱟᱱᱟ ᱡᱟᱱᱟ᱾ ᱟᱨ ᱚᱱᱟ ᱥᱟᱶᱛᱮ ᱢᱤᱫᱴᱟᱝ ᱴᱨᱮᱰᱤᱥᱚᱱᱟᱞ ᱥᱮᱨᱮᱧ ᱛᱟᱦᱮᱸ ᱠᱟᱱ ᱛᱟᱹᱞᱤᱧᱟ, ᱥᱟᱹᱨᱤ ᱥᱮ ᱱᱟ ᱠᱷᱟᱹᱞᱤ ᱮᱱᱟ ᱢᱚᱫᱚᱨ ᱢᱩᱞᱤ, ᱱᱚᱜᱼᱚ ᱱᱚᱣᱟ᱾ ᱟᱨ ᱱᱤᱛᱚᱜᱟᱜ ᱫᱚ ᱱᱟᱦᱟᱜ ᱱᱤᱭᱟᱹ ᱜᱷᱟᱹᱲᱤᱡ ᱫᱚ ᱡᱟᱦᱟᱸ ᱫᱚ ᱟᱹᱰᱤ ᱠᱚᱰᱟ ᱯᱟᱱ, ᱱᱚᱜᱼᱚ ᱱᱟ ᱥᱮᱨᱮᱧ ᱫᱚ ᱱᱟᱦᱟᱜ ᱟᱹᱞᱤᱧᱟᱜ ᱢᱚᱱᱮᱛᱮ ᱠᱟᱹᱡ ᱛᱟᱞᱟᱝ ᱵᱮᱥ ᱞᱤᱧ ᱟᱹᱭᱠᱟᱹᱣᱟ᱾ ᱛᱚᱵᱮ ᱡᱷᱚᱛᱚ ᱥᱮᱨᱮᱧ ᱜᱮ ᱱᱟᱦᱟᱜ ᱟᱹᱞᱤᱧ ᱢᱟ ᱱᱟᱦᱟᱜ ᱵᱮᱥ ᱢᱚᱱᱮ ᱠᱟᱛᱮ ᱜᱮᱞᱤᱧ ᱥᱮᱨᱮᱧ ᱟᱠᱟᱫᱼᱟ, ᱡᱷᱚᱛᱚ ᱥᱮᱨᱮᱧ ᱜᱮ ᱟᱹᱞᱤᱧ ᱴᱷᱮᱱ ᱫᱚ ᱱᱟᱦᱟᱜ ᱵᱮᱥᱟ᱾ ᱮᱵᱟᱨ ᱯᱟᱵᱽᱞᱤᱠ ᱥᱮ ᱦᱚᱲ ᱚᱠᱟ ᱠᱚ ᱵᱮᱥ ᱢᱚᱱᱮ ᱛᱮᱠᱚ ᱟᱛᱟᱝ ᱠᱟᱜᱼᱟ, ᱟᱫᱚ ᱚᱱᱟ ᱫᱚ ᱱᱟᱦᱟᱜ ᱟᱠᱚ ᱴᱷᱮᱱᱟᱜ ᱵᱮᱯᱟᱨ ᱠᱟᱱᱟ᱾ ᱛᱚᱵᱮ ᱟᱹᱞᱤᱧ ᱴᱷᱮᱱ ᱫᱚ ᱱᱟᱦᱟᱜ ᱡᱷᱚᱛᱚ ᱜᱮ ᱵᱮᱥᱟ᱾ ᱛᱚ ᱢᱟᱥᱮ ᱜᱚᱢᱠᱮ, ᱱᱚᱣᱟ ᱟᱹᱰᱤ ᱠᱚᱰᱟ ᱯᱟᱱ ᱠᱟᱹᱡ ᱵᱟᱨ ᱞᱟᱭᱤᱱ ᱥᱮᱨᱮᱧ ᱟᱸᱡᱚᱢ ᱟᱵᱚᱱ ᱢᱮᱥᱮ᱾ ᱠᱚᱝᱠᱟ ᱠᱟᱹᱫᱤᱧᱟᱢ ᱟᱢᱟᱜ ᱠᱤᱨᱤᱧ ᱯᱟᱱ ᱛᱮ, ᱤᱧ ᱦᱚᱧ ᱛᱚᱜᱚᱡᱟᱱ ᱢᱟᱥᱮ ᱵᱟᱝᱟ ᱵᱟᱝᱟ ᱛᱮ᱾ ᱠᱚᱝᱠᱟ ᱠᱟᱹᱫᱤᱧᱟᱢ ᱟᱢᱟᱜ ᱠᱤᱨᱤᱧ ᱯᱟᱱ ᱛᱮ, ᱤᱧ ᱦᱚᱧ ᱛᱚᱜᱚᱡᱟᱱ ᱢᱟᱥᱮ ᱵᱟᱝᱟ ᱵᱟᱝᱟ ᱛᱮ᱾ ᱥᱟᱞᱟᱥ ᱧᱮᱯᱮᱞ ᱯᱮᱲᱟ ᱵᱩᱰᱤ, ᱥᱟᱞᱟᱥ ᱡᱚᱲ ᱫᱟᱯᱟ᱾ ᱠᱚᱝᱠᱟ ᱠᱟᱹᱫᱤᱧᱟᱢ ᱟᱢᱟᱜ ᱠᱤᱨᱤᱧ ᱯᱟᱱ ᱛᱮ, ᱤᱧ ᱦᱚᱧ ᱛᱚᱜᱚᱡᱟᱱ ᱢᱟᱥᱮ ᱵᱟᱝᱟ ᱵᱟᱝᱟ ᱛᱮ᱾ ᱥᱟᱞᱟᱥ ᱧᱮᱯᱮᱞ ᱯᱮᱲᱟ ᱵᱩᱰᱤ, ᱥᱟᱞᱟᱥ ᱡᱚᱲ ᱫᱟᱯᱟᱱ, ᱟᱹᱰᱤ ᱠᱚᱰᱟ ᱯᱟᱱ᱾ ᱦᱩ, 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 ᱟᱹᱰᱤ ᱠᱚᱰᱟ ᱯᱟᱱ, ᱟᱹᱰᱤ ᱠᱚᱰᱟ ᱯᱟᱱ, ᱟᱹᱰᱤ ᱠᱚᱰᱟ ᱯᱟᱱ, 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 ᱯᱟᱱ᱾ ᱟᱪᱪᱷᱟ ᱜᱚᱢᱠᱮ, ᱟᱹᱰᱤ ᱜᱮ ᱵᱟᱲᱟᱭ ᱥᱟᱱᱟ ᱠᱟᱱᱟ ᱡᱮ ᱟᱹᱵᱤᱱᱟᱜ ᱪᱮᱱᱮᱞ ᱨᱮᱱᱟᱜ ᱧᱩᱛᱩᱢ ᱢᱟᱨᱮ ᱢᱩᱰᱷᱟᱹᱫ ᱢᱮᱱᱛᱮ ᱫᱚ ᱪᱮᱫᱟᱜ ᱵᱤᱱ ᱫᱚᱦᱚ ᱠᱮᱜᱼᱟ? ᱱᱚᱣᱟ ᱢᱤᱫᱴᱟᱝ ᱟᱹᱰᱤ ᱦᱩᱰᱤᱧ ᱦᱩᱰᱤᱧ ᱢᱤᱫᱴᱟᱝ ᱠᱟᱹᱦᱱᱤ ᱢᱮᱱᱟᱜᱼᱟ᱾ ᱱᱚᱣᱟ ᱠᱟᱹᱦᱱᱤ ᱫᱚ ᱵᱟᱝᱟ, ᱥᱟᱹᱨᱤ ᱠᱟᱛᱷᱟ ᱠᱟᱱᱟ᱾ ᱛᱚ ᱟᱞᱮ ᱢᱤᱫ ᱚᱠᱛᱚ ᱟᱞᱮ ᱡᱟᱦᱟᱸ ᱟᱹᱛᱩ ᱫᱤᱥᱚᱢ ᱥᱮᱱ ᱞᱮ ᱪᱟᱞᱟᱣ ᱞᱮᱱᱟ᱾ ᱟᱪᱪᱷᱟ᱾ ᱡᱟᱱᱟᱢ ᱟᱹᱛᱩ ᱫᱤᱥᱚᱢ ᱛᱟᱞᱮ ᱡᱟᱦᱟᱸ ᱨᱮ, ᱚᱸᱰᱮ ᱪᱟᱞᱟᱣ ᱦᱩᱭ ᱞᱮᱱᱟ᱾ ᱟᱫᱚ ᱟᱞᱮᱭᱤᱡ ᱢᱤᱫᱴᱟᱝ ᱜᱤᱫᱽᱨᱟᱹ, ᱦᱩᱰᱤᱧ ᱜᱤᱫᱽᱨᱟᱹ ᱛᱟᱞᱮ, ᱩᱱᱤ ᱚᱱᱟ ᱫᱷᱩᱲᱤ ᱠᱚᱨᱮ ᱞᱩᱥᱩ ᱯᱩᱸᱰᱩ ᱧᱚᱜ ᱟᱠᱟᱱᱟᱭ᱾ ᱟᱫᱚ ᱵᱚᱠᱚᱧ ᱠᱚᱲᱟ ᱛᱟᱠᱚ ᱠᱚ ᱢᱤᱛᱟᱹᱧ ᱠᱟᱱᱟ, "ᱫᱟᱫᱟ, ᱱᱩᱭ ᱛᱟᱵᱚᱱ ᱟᱵᱚᱱᱤᱡ ᱢᱟᱨᱮ ᱢᱩᱰᱷᱟᱹᱫ᱾" ᱟᱪᱪᱷᱟ᱾ ᱟᱫᱚ ᱢᱟᱨᱮ ᱢᱩᱰᱷᱟᱹᱫ ᱢᱮᱱᱛᱮ ᱫᱚ ᱪᱮᱫ? ᱢᱟᱨᱮ ᱢᱩᱰᱷᱟᱹᱫ, ᱟᱫᱚ ᱢᱟᱨᱮ ᱢᱩᱰᱷᱟᱹᱫ ᱫᱚ ᱪᱮᱫ ᱵᱟᱹᱵᱩ, ᱵᱟᱹᱧ ᱵᱩᱡᱷᱟᱹᱣ ᱞᱮᱫ ᱛᱟᱭᱟ, ᱢᱟᱨᱮ ᱢᱩᱰᱷᱟᱹᱫ ᱫᱚ ᱪᱮᱫ? ᱢᱟᱨᱮ ᱢᱩᱰᱷᱟᱹᱫ ᱢᱮᱱᱛᱮ ᱫᱚ ᱱᱩᱭ ᱫᱚ ᱟᱵᱚᱭᱤᱡ ᱡᱟᱦᱟᱸᱭ ᱢᱟᱨᱮ ᱦᱟᱲᱟᱢ ᱛᱟᱵᱚᱱ, ᱢᱟᱨᱮ ᱦᱟᱲᱟᱢ ᱡᱟᱦᱟᱸᱭ ᱛᱟᱦᱮᱸ ᱠᱟᱱ ᱛᱟᱵᱚᱱᱟ, ᱩᱱᱤ ᱜᱮ ᱱᱩᱭ ᱫᱚ ᱱᱟᱦᱟᱜ ᱵᱚᱱ ᱧᱩᱛᱩᱢ ᱟᱠᱟᱫᱮᱭᱟ᱾ ᱚ, ᱟᱪᱪᱷᱟ, ᱟᱪᱪᱷᱟ, ᱢᱟᱨᱮ ᱢᱩᱰᱷᱟᱹᱫ ᱵᱟ᱾ ᱟᱫᱚ ᱚᱱᱟ ᱧᱩᱛᱩᱢ ᱟᱹᱰᱤ ᱢᱚᱱᱮᱨᱮ ᱞᱟᱜᱟᱣ ᱟᱹᱫᱤᱧᱟ᱾ ᱛᱟᱦᱞᱮ ᱢᱟᱨᱮ ᱢᱩᱰᱷᱟᱹᱫ ᱢᱤᱫᱴᱟᱝ, ᱟᱞᱮ ᱡᱟᱦᱟᱸᱭ ᱢᱟᱨᱮ ᱦᱟᱲᱟᱢ ᱡᱟᱦᱟᱸᱭ ᱫᱚ ᱟᱞᱮ ᱵᱟᱞᱮ ᱧᱮᱞ ᱛᱤᱭᱳᱜ ᱠᱟᱫᱮᱭᱟ ᱱᱟᱦᱟᱜ᱾ ᱟᱫᱚ ᱤᱧ ᱢᱚᱱᱮ ᱠᱮᱜᱼᱟᱹᱧ, ᱛᱟᱦᱞᱮ ᱩᱱᱤ ᱦᱟᱲᱟᱢ ᱧᱩᱛᱩᱢ ᱛᱮᱜᱮ ᱱᱚᱣᱟ ᱫᱚ ᱫᱚᱦᱚ ᱦᱩᱭᱩᱜᱼᱟ᱾ ᱚᱱᱠᱟᱱ ᱩᱭᱦᱟᱹᱨ ᱠᱟᱛᱮ ᱜᱮ ᱱᱟᱦᱟᱜ ᱢᱟᱨᱮ ᱢᱩᱰᱷᱟᱹᱫ ᱫᱚ ᱫᱚᱦᱚ ᱦᱩᱭ ᱠᱟᱱᱟ᱾ ᱜᱚᱢᱠᱮ, ᱟᱹᱰᱤ ᱪᱚᱨᱚᱠ, ᱟᱹᱰᱤ ᱡᱩᱛ, ᱟᱹᱰᱤ ᱱᱟᱯᱟᱭ, ᱟᱹᱰᱤ ᱵᱷᱟᱹᱜᱤ, ᱟᱹᱰᱤ ᱵᱷᱟᱹᱜᱤ᱾ ᱛᱚ ᱜᱚᱢᱠᱮ, ᱡᱚᱢ ᱧᱩ ᱢᱚᱫᱽᱫᱷᱮ ᱨᱮᱫᱚ ᱚᱠᱟ ᱫᱚ ᱟᱹᱵᱤᱱᱟᱜ, ᱢᱟᱱᱮ, ᱡᱷᱚᱛᱚ ᱠᱷᱚᱱ ᱵᱷᱟᱹᱜᱤ ᱡᱚᱢ ᱧᱩ ᱠᱟᱱ ᱛᱟᱹᱵᱤᱱᱟ, ᱠᱟᱹᱡ ᱵᱤᱱ ᱞᱟᱹᱭ ᱞᱮᱠᱷᱟᱱ ᱱᱟᱯᱟᱭ ᱧᱚᱜ ᱠᱚᱜᱼᱟ᱾ ᱡᱚᱢ ᱧᱩ ᱫᱚ ᱱᱟᱜ ᱪᱮᱫ ᱞᱤᱧ ᱞᱟᱹᱭᱟ, ᱛᱚᱵᱮ ᱡᱚᱢ ᱧᱩ ᱠᱟᱛᱷᱟ ᱵᱤᱱ ᱠᱩᱞᱤ ᱠᱤᱫᱤᱧᱟ᱾ ᱟᱫᱚ ᱯᱟᱹᱦᱤᱞ ᱫᱚ ᱚᱱᱠᱟ ᱡᱚᱢ ᱧᱩ ᱵᱟᱲᱟ ᱦᱩᱭ ᱞᱮᱱ ᱜᱮᱭᱟ, ᱟᱵᱚ ᱡᱟᱦᱟᱸ ᱠᱚᱵᱚᱱ ᱡᱚᱢᱟ ᱚᱱᱠᱟ ᱜᱮ᱾ ᱱᱮᱛᱟᱨ ᱢᱟ ᱱᱟᱦᱟᱜ ᱡᱩᱜᱽ ᱛᱚ, ᱥᱮᱛᱟᱜ ᱵᱮᱲᱟ ᱱᱮᱛᱟᱨ ᱢᱟ ᱴᱤᱯᱷᱤᱱ ᱠᱮᱜᱼᱟ ᱠᱚ, ᱵᱨᱮᱠᱯᱷᱟᱥᱴ ᱠᱮᱜᱼᱟ ᱠᱚ᱾ ᱛᱚᱵᱮ ᱚᱱᱟ ᱠᱷᱚᱱ ᱦᱚᱸ ᱵᱷᱟᱹᱜᱤ ᱫᱚ ᱱᱚᱣᱟ ᱜᱮᱞᱤᱧ ᱵᱩᱡᱷᱟᱹᱣᱟ, ᱥᱮᱛᱟᱜ ᱵᱮᱲᱟ ᱡᱩᱫᱤ ᱚᱱᱟ ᱴᱷᱤᱠ 8 ᱵᱟᱡᱮ ᱥᱮᱫ ᱵᱟᱥᱠᱮ ᱫᱟᱜ ᱢᱟᱹᱰᱤ ᱠᱚ ᱟᱨ ᱡᱩᱫᱤ ᱟᱲᱟᱜ ᱠᱚᱲᱟ ᱠᱚ, ᱢᱩᱱᱜᱟᱹ ᱟᱲᱟᱜ ᱠᱚᱲᱟ ᱠᱚ ᱦᱟᱵᱚᱲ ᱜᱚᱫ ᱞᱮᱱᱠᱷᱟᱱ ᱟᱹᱰᱤ ᱪᱚᱨᱚᱠ ᱧᱚᱜ ᱜᱮ ᱟᱹᱭᱠᱟᱹᱜᱼᱟ᱾ ᱟᱫᱚ ᱱᱚᱛᱮᱱᱟᱜ ᱡᱚᱢ ᱧᱩ ᱠᱚ ᱢᱤᱢᱤᱫ ᱚᱠᱛᱚ ᱫᱚ ᱵᱟᱝ ᱥᱩᱴ ᱞᱤᱧ ᱠᱷᱟᱱ ᱫᱤᱥᱚᱢ ᱥᱮᱫ ᱞᱤᱧ ᱩᱴᱷᱟᱹᱜ ᱜᱮᱭᱟ᱾ ᱫᱤᱥᱚᱢ ᱥᱮᱫ ᱪᱟᱞᱟᱣ ᱠᱟᱛᱮ ᱡᱚᱠᱷᱚᱱ ᱚᱱᱛᱮ ᱨᱮ ᱥᱮᱛᱟᱜ 8 ᱵᱟᱡᱮ ᱠᱷᱟᱱ ᱜᱮ ᱚᱱᱛᱮ ᱫᱚ ᱫᱟᱠᱟ ᱡᱟᱦᱟᱸ ᱱᱟᱦᱟᱜ ᱩᱨᱜᱩᱢ ᱩᱨᱜᱩᱢ ᱞᱚᱞᱚ ᱫᱟᱠᱟ ᱜᱮ, ᱦᱮᱸ, ᱮᱱᱛᱮ ᱟᱫᱚ ᱚᱱᱟ ᱫᱚ ᱫᱟᱜ ᱢᱟᱹᱰᱤ ᱢᱮᱥᱟ ᱠᱟᱛᱮ ᱡᱟᱦᱟᱱᱟᱜ ᱡᱚᱢ, ᱢᱩᱱᱜᱟᱹ ᱟᱲᱟᱜ ᱠᱚ, ᱚᱱᱟ ᱠᱚᱫᱚ ᱟᱹᱰᱤ ᱴᱷᱤᱠ, ᱦᱮᱸ, ᱟᱨ ᱪᱚᱨᱚᱠ ᱧᱚᱜ, ᱢᱚᱡᱽ ᱧᱚᱜ ᱵᱩᱡᱷᱟᱹᱜᱼᱟ ᱟᱨᱠᱤ, ᱱᱚᱜᱼᱚ ᱱᱚᱝᱠᱟ᱾ ᱟᱹᱰᱤ ᱟᱹᱰᱤ ᱱᱟᱯᱟᱭ, ᱟᱹᱵᱤᱱᱟᱜ ᱡᱚᱢ ᱧᱩ ᱠᱚ ᱟᱸᱡᱚᱢ ᱠᱟᱛᱮᱫ ᱟᱹᱰᱤ ᱜᱮ ᱨᱟᱹᱥᱠᱟᱹ ᱵᱩᱡᱷᱟᱹᱣ ᱮᱱᱟ᱾ ᱟᱪᱪᱷᱟ ᱜᱚᱢᱠᱮ, ᱢᱩᱪᱟᱹᱫ ᱨᱮᱫᱚ ᱱᱚᱣᱟ ᱜᱮᱞᱤᱧ ᱠᱩᱞᱤ ᱵᱤᱱᱟ ᱡᱮ ᱟᱵᱚᱣᱟᱜ ᱱᱚᱣᱟ ᱥᱟᱱᱛᱟᱲᱤ ᱥᱮᱨᱮᱧ ᱫᱩᱱᱤᱭᱟᱹ ᱨᱮ ᱟᱹᱰᱤᱜᱟᱱ ᱢᱟᱹᱭ ᱜᱤᱫᱽᱨᱟᱹ ᱵᱟᱹᱵᱩ ᱜᱤᱫᱽᱨᱟᱹ ᱠᱚ ᱦᱤᱡᱩᱜ ᱠᱟᱱ ᱨᱮᱦᱚᱸ, ᱠᱤᱱᱛᱩ ᱱᱚᱜᱼᱚᱭ ᱡᱮ ᱮᱥᱴᱟᱵᱞᱤᱥᱰ ᱦᱟᱨ, ᱛᱚ ᱱᱚᱣᱟ ᱫᱚ ᱟᱹᱰᱤ ᱜᱮ ᱠᱚᱢᱟ᱾ ᱛᱚ ᱪᱮᱫᱟᱜ ᱱᱚᱣᱟ ᱠᱚᱢᱟ? ᱚ, ᱛᱚ ᱱᱚᱣᱟ ᱫᱚ ᱱᱟᱦᱟᱜ ᱟᱹᱰᱤ ᱡᱚᱛᱷᱟᱛ ᱠᱩᱠᱞᱤ ᱠᱟᱱ ᱜᱮᱭᱟ ᱟᱨ ᱠᱩᱠᱞᱤᱴᱟ ᱟᱹᱰᱤ ᱠᱚᱴᱷᱤᱱ ᱜᱮᱭᱟ᱾ ᱛᱚ ᱵᱟᱹᱞᱤᱧ ᱵᱟᱲᱟᱭᱟ ᱚᱱᱟ ᱨᱮᱱᱟᱜ ᱛᱮᱞᱟ ᱪᱮᱫ ᱞᱮᱠᱟ ᱛᱮᱞᱤᱧ ᱮᱢᱟ ᱵᱮᱱᱟ᱾ ᱛᱚᱵᱮ ᱟᱹᱞᱤᱧ ᱞᱤᱧ ᱵᱷᱟᱹᱵᱤᱭᱟ, ᱟᱹᱞᱤᱧᱟᱜ ᱩᱭᱦᱟᱹᱨ ᱛᱮ, ᱮᱥᱴᱟᱵᱞᱤᱥ ᱦᱟᱨ ᱠᱚᱢ ᱱᱚᱣᱟ ᱦᱚᱸ ᱴᱷᱤᱠ ᱞᱟᱹᱭ ᱵᱟᱝ ᱜᱟᱱᱚᱜᱼᱟ᱾ ᱛᱚᱵᱮ ᱡᱟᱦᱟᱱᱟᱜ ᱜᱮ ᱢᱤᱫᱴᱟᱝ ᱮᱛᱚᱦᱚᱵ ᱫᱚ ᱱᱚᱝᱠᱟ ᱫᱷᱟᱨᱟᱛᱮ ᱦᱩᱭ ᱫᱚᱨᱠᱟᱨᱚᱜ ᱠᱟᱱᱟ, ᱟᱹᱞᱤᱧ ᱞᱤᱧ ᱢᱮᱱᱟ᱾ ᱛᱚ ᱟᱞᱮ ᱡᱟᱦᱟᱸ ᱥᱚᱢᱚᱭ ᱞᱮ ᱛᱟᱦᱮᱸ ᱠᱟᱱᱟ, ᱩᱱ ᱥᱚᱢᱚᱭ ᱥᱟᱹᱨᱤᱜᱮ ᱟᱹᱰᱤᱜᱟᱱ ᱠᱚᱢ ᱠᱚ ᱛᱟᱦᱮᱸ ᱠᱟᱱᱟ ᱥᱮᱨᱮᱧ ᱯᱟᱹᱨᱩᱠᱷᱤᱭᱟᱹ ᱠᱚ᱾ ᱛᱚ ᱟᱞᱮ ᱨᱟᱹᱥᱠᱟᱹ ᱛᱟᱞᱟ ᱛᱮᱞᱮ ᱥᱮᱨᱮᱧ ᱜᱮ ᱛᱟᱦᱮᱸᱫ᱾ ᱛᱚ ᱱᱤᱛᱚᱜ ᱡᱟᱦᱟᱸᱭ ᱠᱚᱠᱚ ᱦᱤᱡᱩᱜ ᱠᱟᱱᱟ, ᱱᱤᱭᱩ ᱡᱮᱱᱟᱨᱮᱥᱚᱱ ᱡᱟᱦᱟᱸᱭ ᱱᱟᱣᱟᱱ ᱠᱚ, ᱛᱚ ᱟᱹᱞᱤᱧᱟᱜ ᱩᱭᱦᱟᱹᱨ ᱛᱮᱫᱚ ᱪᱮᱫ, ᱟᱵᱚ ᱛᱤᱱᱟᱹᱜ ᱵᱚᱱ ᱵᱟᱹᱲᱛᱤᱜᱼᱟ, ᱛᱚ ᱩᱱᱟᱹᱝ ᱜᱮ ᱵᱷᱟᱹᱜᱤᱜᱼᱟ᱾ ᱛᱚ ᱱᱚᱜᱼᱚᱭ ᱡᱮ ᱡᱟᱦᱟᱸ ᱛᱤᱱᱟᱹᱝ ᱱᱤᱛᱚᱜ ᱠᱚ ᱦᱤᱡᱩᱜ ᱠᱟᱱᱟ, ᱛᱚ ᱱᱚᱝᱠᱟ ᱱᱚᱝᱠᱟ ᱛᱟᱞᱟ ᱛᱮᱜᱮ ᱢᱤᱫᱴᱟᱝ ᱡᱤᱱᱤᱥ ᱪᱮᱫ, ᱢᱤᱫᱴᱟᱝ ᱠᱟᱛᱷᱟ ᱠᱚ ᱞᱟᱹᱭᱟ ᱡᱮ ᱢᱤᱫᱴᱟᱝ ᱫᱷᱤᱨᱤ ᱨᱮ ᱡᱩᱫᱤ ᱫᱤᱱᱟᱹᱢ ᱜᱮ ᱱᱟᱦᱟᱜ ᱟᱵᱚ ᱫᱟᱜ ᱵᱚᱱ ᱫᱩᱞ ᱤᱫᱤᱭᱟᱜᱼᱟ, ᱫᱤᱱ ᱜᱮ ᱡᱩᱫᱤ ᱚᱱᱟ ᱢᱤᱫ ᱴᱷᱮᱱ ᱫᱟᱜ ᱫᱚ, ᱡᱮᱢᱚᱱ ᱡᱷᱟᱨᱱᱟ, ᱵᱩᱨᱩ ᱠᱚᱨᱮ ᱠᱷᱚᱱ ᱡᱟᱦᱟᱸ ᱡᱷᱟᱨᱱᱟ ᱡᱚᱨᱚᱜ ᱠᱟᱱᱟ, ᱛᱚ ᱚᱸᱰᱮ ᱫᱚ ᱢᱤᱫ ᱫᱤᱱ ᱫᱟᱜ ᱧᱩᱨ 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 ᱛᱮᱜᱮ ᱠᱤᱱᱛᱩ ᱚᱸᱰᱮ ᱫᱚ ᱠᱷᱟᱸᱲᱟᱜ ᱠᱟᱱᱟ᱾ ᱛᱚ ᱚᱱᱟ ᱞᱮᱠᱟ ᱜᱮ ᱡᱩᱫᱤ ᱟᱵᱚ ᱱᱚᱜᱼᱚᱭ ᱱᱤᱛᱚᱜ ᱡᱟᱦᱟᱸ ᱩᱰᱟᱹᱝ ᱠᱚ ᱦᱮᱡ ᱟᱠᱟᱱ, ᱡᱟᱦᱟᱸ ᱠᱚ ᱦᱮᱡ ᱟᱠᱟᱱ ᱛᱟᱵᱚᱱᱟ, ᱛᱚ ᱱᱩᱠᱩ ᱦᱚᱸ ᱱᱚᱜᱼᱚ ᱱᱟ ᱪᱷᱩᱴᱟᱹᱣ ᱠᱩᱨᱩᱢᱩᱴᱩ ᱛᱟᱞᱟ ᱛᱮᱜᱮ ᱱᱟᱦᱟᱜ ᱢᱤᱫ ᱫᱤᱱ ᱠᱤᱱᱛᱩ ᱱᱚᱣᱟ ᱮᱥᱴᱟᱵᱞᱤᱥ ᱡᱟᱭᱜᱟᱴᱟᱜ ᱫᱚ ᱦᱤᱡᱩᱜᱼᱟ, ᱢᱟᱱᱮ ᱵᱟᱹᱲᱛᱤ ᱠᱷᱚᱱ ᱵᱟᱹᱲᱛᱤ ᱦᱤᱡᱩᱜᱼᱟ᱾ ᱡᱮᱢᱚᱱ ᱟᱹᱵᱤᱱ ᱡᱩᱫᱤ ᱵᱤᱱ ᱞᱟᱹᱭᱟ ᱮᱴᱟᱜ ᱮᱴᱟᱜ ᱡᱟᱹᱛ ᱨᱤᱱ, ᱛᱚ ᱩᱱᱠᱩ ᱨᱤᱱ ᱟᱹᱰᱤ ᱠᱚ ᱵᱟᱹᱲᱛᱤ ᱛᱟᱠᱚᱣᱟ᱾ ᱢᱮᱱᱠᱷᱟᱱ ᱟᱵᱚᱨᱮᱱ ᱱᱤᱛᱚᱜ ᱱᱚᱜᱼᱚ ᱱᱚᱝᱠᱟ ᱛᱟᱞᱟ ᱛᱮᱜᱮ ᱡᱟᱦᱟᱸ ᱱᱤᱛᱚᱜ ᱡᱮᱦᱳᱠ ᱟᱹᱰᱤ ᱟᱹᱰᱤ ᱥᱚᱝᱥᱛᱷᱟ ᱠᱚ ᱮᱢᱟᱱ ᱠᱚ ᱡᱟᱦᱟᱸ ᱠᱚ ᱥᱮᱨᱮᱧ ᱫᱩᱨᱟᱹᱝ ᱦᱚᱪᱚᱭᱮᱫ ᱞᱮᱭᱟ ᱥᱮᱠᱚ ᱥᱮᱨᱮᱧ ᱫᱩᱨᱟᱹᱝ ᱦᱚᱪᱚᱭᱮᱫ ᱵᱚᱱᱟ, ᱟᱹᱰᱤ ᱵᱷᱟᱹᱜᱤ ᱡᱤᱱᱤᱥ ᱠᱟᱱ ᱜᱮᱭᱟ᱾ ᱛᱚ ᱱᱚᱣᱟ ᱠᱚᱫᱚ ᱱᱚᱜᱼᱚ ᱱᱚᱝᱠᱟ ᱛᱟᱞᱟ ᱛᱮᱜᱮ ᱱᱟᱜ ᱦᱩᱭᱩᱜᱼᱟ᱾ ᱟᱨ ᱱᱚᱝᱠᱟ ᱛᱟᱞᱟ ᱛᱮᱜᱮ ᱢᱤᱫᱴᱤᱱ ᱵᱟᱪᱷᱱᱟᱣ ᱦᱩᱭᱩᱜᱼᱟ, ᱵᱟᱪᱷᱱᱟᱣ ᱦᱚᱲ ᱠᱚ ᱩᱰᱩᱠᱚᱜᱼᱟ᱾ ᱟᱨ ᱡᱟᱦᱟᱸᱭ ᱠᱚ ᱱᱟᱦᱟᱜ ᱟᱞᱮ ᱞᱮ ᱥᱮᱨᱮᱧᱮᱫ ᱥᱮ ᱟᱨ ᱱᱤᱛᱚᱜ ᱡᱟᱦᱟᱸᱭ ᱠᱚ ᱥᱮᱨᱮᱧᱮᱫᱼᱟ, ᱛᱚ ᱱᱩᱠᱩ ᱠᱚᱦᱚᱸ ᱚᱱᱠᱟᱱᱟᱜ ᱩᱭᱦᱟᱹᱨ ᱱᱟᱦᱟᱜ ᱦᱤᱡᱩᱜ ᱛᱟᱠᱚᱣᱟ ᱡᱮ ᱤᱧ ᱫᱚ ᱟᱨ ᱠᱟᱹᱡ ᱵᱷᱟᱹᱜᱤ ᱧᱚᱜ ᱤᱧ ᱠᱚᱨᱟᱣᱟ, ᱵᱷᱟᱹᱜᱤ ᱧᱚᱜ ᱠᱚᱨᱟᱣ ᱠᱷᱟᱱ ᱪᱮᱫ ᱪᱤᱠᱟᱹ ᱦᱩᱭᱩᱜ ᱛᱤᱧᱟᱹ, ᱪᱮᱫ ᱞᱮᱠᱟ ᱫᱷᱟᱨᱟ ᱛᱮ ᱠᱷᱟᱱ ᱤᱧ ᱠᱚᱨᱟᱣ ᱦᱩᱭᱩᱜ ᱛᱤᱧᱟᱹ᱾ ᱩᱱ ᱠᱷᱟᱱ ᱜᱮ ᱱᱟᱦᱟᱜ ᱩᱭᱦᱟᱹᱨ ᱦᱤᱡᱩᱜ ᱛᱟᱠᱚᱣᱟ ᱱᱚᱣᱟ ᱡᱮ ᱵᱟᱝᱟ ᱤᱧ ᱦᱚᱸ ᱵᱷᱟᱹᱜᱤ ᱧᱚᱜ ᱥᱮᱬᱟ ᱠᱟᱛᱮ ᱜᱤᱧ ᱦᱤᱡᱩᱜᱼᱟ᱾ ᱟᱪᱪᱷᱟ, ᱟᱪᱪᱷᱟ᱾ ᱱᱚᱜᱼᱚ ᱱᱚᱝᱠᱟᱱᱟᱜ ᱩᱭᱦᱟᱹᱨ ᱱᱟᱦᱟᱜ ᱦᱤᱡᱩᱜ ᱜᱮᱭᱟ᱾ ᱢᱮᱱᱠᱷᱟᱱ ᱱᱤᱛᱚᱜ ᱡᱟᱦᱟᱸ ᱪᱟᱞᱟᱜ ᱠᱟᱱᱟ, ᱟᱹᱞᱤᱧᱟᱜ ᱢᱚᱱᱮ ᱫᱚ ᱢᱟᱱᱮ ᱴᱷᱤᱠ ᱜᱮ ᱪᱟᱞᱟᱜ ᱠᱟᱱᱟ, ᱚᱱᱟ ᱫᱚ ᱱᱟᱦᱟᱜ ᱦᱩᱭᱩᱜᱼᱟ ᱱᱚᱝᱠᱟ ᱱᱚᱝᱠᱟ ᱛᱮᱜᱮ᱾ ᱠᱟᱨᱚᱱ ᱟᱵᱚ ᱯᱟᱹᱪᱷᱞᱟᱹ ᱨᱮ ᱛᱚ ᱚᱱᱠᱟᱱ ᱦᱚᱲ, ᱡᱮᱢᱚᱱ ᱫᱤᱠᱩᱣᱟᱜ ᱫᱚ ᱡᱮᱢᱚᱱ ᱥᱟ ᱨᱮ ᱜᱟ ᱢᱟ ᱯᱟ ᱫᱷᱟ ᱱᱤ ᱥᱟ ᱮᱢᱟᱱ ᱛᱮᱢᱟᱱ ᱟᱹᱰᱤ ᱠᱤᱪᱷᱩ ᱢᱮᱱᱟᱜᱼᱟ᱾ ᱟᱵᱟᱨ ᱟᱵᱚᱣᱟᱜ ᱢᱟᱛᱚ ᱚᱱᱠᱟᱱᱟᱜ ᱢᱟ ᱵᱟᱹᱱᱩᱜ ᱟᱹᱱᱤᱡ᱾ ᱢᱟᱱᱮ ᱟᱵᱚ ᱡᱩᱫᱤ ᱥᱮᱬᱟ ᱦᱩᱭᱩᱜ ᱠᱟᱱ ᱛᱟᱵᱚᱱᱟ, ᱛᱟᱦᱚᱞᱮ ᱚᱸᱰᱮ ᱠᱷᱚᱱ ᱜᱮ ᱥᱮᱬᱟ ᱦᱩᱭᱩᱜ ᱛᱟᱵᱚᱱᱟ᱾ ᱟᱫᱚ ᱚᱱᱠᱟᱱᱟᱜ, ᱟᱫᱚ ᱟᱵᱚ ᱢᱟᱵᱚ ᱜᱟᱱᱮᱫ ᱜᱮ, ᱟᱵᱚ ᱵᱚᱱ ᱧᱮᱞᱮᱜᱼᱟ, ᱟᱨᱦᱚᱸ ᱡᱟᱦᱟᱸᱭ ᱠᱚ ᱧᱮᱞ ᱠᱟᱛᱮ, ᱯᱷᱚᱞᱳ ᱠᱟᱛᱮ, ᱟᱸᱡᱚᱢ ᱠᱟᱛᱮ ᱧᱮᱞᱮᱜᱼᱟ ᱵᱚᱱ, ᱜᱟᱱᱮᱫ ᱜᱮᱭᱟ ᱵᱚᱱ᱾ ᱡᱚᱠᱷᱚᱱ ᱜᱮᱵᱚᱱ ᱜᱟᱱᱮᱜᱼᱟ, ᱛᱟᱦᱚᱞᱮ ᱤᱱᱟᱹ ᱠᱷᱟᱱ ᱜᱮ ᱟᱹᱰᱤᱜᱟᱱ ᱨᱟᱹᱥᱠᱟᱹ᱾ ᱛᱚᱵᱮ ᱟᱨᱦᱚᱸ ᱡᱮ ᱚᱱᱟ ᱵᱷᱟᱹᱜᱤ ᱧᱚᱜ ᱠᱚᱨᱟᱣ ᱦᱩᱭᱩᱜᱼᱟ, ᱛᱚ ᱚᱱᱟ ᱫᱚ ᱱᱟᱦᱟᱜ ᱠᱤᱱᱛᱩ ᱵᱟᱹᱭ ᱵᱟᱹᱭ ᱛᱮᱜᱮ ᱦᱤᱡᱩᱜᱼᱟ᱾ ᱛᱮᱦᱮᱧ ᱵᱟᱝ ᱦᱤᱡᱩᱜ ᱠᱟᱱᱟ, ᱜᱟᱯᱟ ᱦᱤᱡᱩᱜᱼᱟ, ᱜᱟᱯᱟ ᱵᱟᱝ ᱦᱤᱡᱩᱜᱼᱟ, ᱢᱮᱭᱟᱝ ᱦᱤᱡᱩᱜᱼᱟ᱾ ᱛᱚᱵᱮ ᱚᱱᱠᱟᱱᱟᱜ ᱩᱭᱦᱟᱹᱨ ᱱᱟᱦᱟᱜ ᱟᱵᱚ ᱦᱮᱡ ᱟᱵᱚᱱ ᱜᱮᱭᱟ᱾ ᱱᱚᱜᱼᱚ ᱱᱚᱝᱠᱟ ᱛᱟᱞᱟ ᱛᱮᱜᱮ ᱱᱟᱦᱟᱜ ᱵᱚᱱ ᱮᱥᱴᱟᱵᱞᱤᱥᱟ᱾ ᱦᱮᱸ, ᱤᱱᱟᱹ ᱦᱤᱞᱳᱜ ᱵᱤᱱ ᱧᱮᱞᱟ ᱦᱚᱭᱛᱳ ᱟᱨᱦᱚᱸ ᱟᱵᱚ ᱡᱟᱹᱛ, ᱟᱵᱚ ᱥᱟᱱᱛᱟᱲ ᱡᱟᱹᱛᱤ ᱥᱮᱨᱮᱧ ᱥᱮᱱ ᱛᱮᱦᱚᱸ ᱟᱹᱰᱤᱜᱟᱱ ᱠᱚ ᱞᱟᱦᱟ ᱤᱫᱤᱜᱼᱟ ᱱᱟᱦᱟᱜ᱾ ᱛᱚ ᱟᱥᱚᱜ ᱟᱹᱞᱤᱧ ᱱᱟᱦᱟᱜ ᱚᱱᱠᱟᱱᱟᱜ ᱦᱤᱡᱩᱜ ᱜᱮᱭᱟ᱾ ᱟᱨ ᱡᱷᱚᱛᱚ ᱜᱮ ᱡᱟᱦᱟᱸ ᱜᱮ ᱥᱮᱨᱮᱧ ᱯᱟᱹᱨᱠᱟᱹᱣ ᱠᱚ ᱦᱤᱡᱩᱜ ᱠᱟᱱᱟ, ᱡᱷᱚᱛᱚ ᱜᱮ ᱢᱟᱱᱮ ᱵᱷᱟᱹᱜᱤ ᱠᱚ ᱥᱮᱨᱮᱧ ᱢᱟ, ᱥᱮ ᱚᱱᱠᱟᱱᱟᱜ ᱡᱟᱭᱜᱟ ᱢᱤᱫᱴᱤᱱ ᱠᱚ ᱞᱮᱵᱮᱫᱟ᱾ ᱱᱚᱣᱟ ᱫᱚ ᱟᱹᱞᱤᱧᱟᱜ ᱟᱹᱰᱤ ᱢᱟᱨᱟᱝ ᱟᱸᱥ ᱛᱟᱹᱞᱤᱧ᱾ ᱟᱵᱚᱨᱮᱱ ᱠᱚ ᱵᱟᱹᱲᱛᱤᱜ ᱢᱟ, ᱵᱟᱹᱲᱛᱤ ᱠᱟᱭᱛᱮ ᱱᱚᱝᱠᱟ ᱥᱮᱨᱮᱧ ᱤᱭᱟᱹ ᱨᱮᱠᱚ ᱦᱤᱡᱩᱜ ᱢᱟ, ᱛᱚᱵᱮ ᱥᱮ ᱟᱵᱚ ᱢᱤᱫᱴᱟᱝ ᱠᱚᱢᱯᱤᱴᱤᱥᱚᱱ ᱡᱟᱭᱜᱟ ᱨᱮᱵᱚᱱ ᱦᱤᱡᱩᱜᱼᱟ᱾ ᱥᱮ ᱮᱴᱟᱜ ᱮᱴᱟᱜ ᱡᱟᱹᱛ ᱞᱮᱠᱟ ᱟᱵᱚ ᱦᱚᱸᱵᱚᱱ ᱢᱟᱲᱟᱝ ᱤᱫᱤ ᱫᱟᱲᱮᱭᱟᱜᱼᱟ᱾ ᱜᱚᱢᱠᱮ, ᱟᱹᱰᱤ ᱟᱹᱰᱤ ᱥᱟᱨᱦᱟᱣ᱾ ᱡᱚᱛᱷᱟᱛ ᱠᱩᱠᱞᱤ ᱨᱮᱱᱟᱜ ᱡᱚᱛᱷᱟᱛ ᱛᱮᱞᱟ ᱵᱤᱱ ᱮᱢ ᱟᱠᱟᱫᱼᱟ, ᱱᱚᱣᱟ ᱠᱷᱟᱹᱛᱤᱨ ᱟᱹᱰᱤ ᱟᱹᱰᱤ ᱥᱟᱨᱦᱟᱣ᱾ ᱢᱟ ᱛᱟᱦᱚᱞᱮ ᱜᱚᱢᱠᱮ, ᱤᱱᱠᱟᱹ ᱜᱮ ᱛᱮᱦᱮᱧ ᱫᱚ ᱡᱚᱦᱟᱨ᱾ ᱟᱢ ᱫᱚ ᱜᱟᱰᱟ, ᱤᱧ ᱫᱚ ᱢᱩᱰᱩ, ᱟᱢ ᱫᱚ ᱜᱟᱰᱟ, ᱤᱧ ᱫᱚ ᱢᱩᱰᱩ, ᱫᱩᱞᱩᱵ ᱫᱚ ᱟᱞᱟᱝ ᱜᱟᱛᱮ, ᱟᱞᱟᱝ ᱫᱚ ᱡᱟᱭᱡᱩᱜᱽ ᱞᱟᱹᱜᱤᱫ, ᱫᱩᱞᱩᱵ ᱫᱚ ᱟᱞᱟᱝ ᱜᱟᱛᱮ᱾